ᱛᱟᱦᱟᱸ ᱨᱮ ᱛᱟᱱᱟᱱᱟ ᱛᱟᱱᱟ, ᱛᱟᱦᱟᱸ ᱨᱮ ᱛᱟᱱᱟᱱᱟ ᱦᱚ, ᱛᱟᱦᱟᱸ ᱨᱮ ᱛᱟᱱᱟᱱᱟ ᱛᱟᱱᱟ, ᱛᱟᱦᱟᱸ ᱨᱮ ᱛᱟᱱᱟᱱᱟ ᱦᱚ, ᱛᱟᱦᱟᱸ ᱨᱮ ᱛᱟᱱᱟᱱᱟ ᱛᱟᱱᱟ ᱦᱚ, ᱛᱟᱦᱟᱸ ᱨᱮ ᱛᱟᱱᱟᱱᱟ ᱛᱟᱱᱟ ᱦᱚ᱾ ᱡᱚᱦᱟᱨ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱱᱚᱜᱼᱚ ᱱᱚᱣᱟ ᱵᱟᱱᱟᱢ ᱠᱟᱛᱮ ᱥᱮ ᱥᱮᱨᱮᱧ ᱧᱚᱜ ᱠᱟᱛᱮ ᱦᱚᱸᱧ ᱟᱸᱡᱚᱢ ᱦᱚᱪᱚ ᱠᱮᱫ ᱵᱚᱱ ᱱᱚᱣᱟ ᱜᱩᱸᱰᱣᱟᱹᱨᱤ ᱥᱮᱨᱮᱧ ᱜᱮ ᱛᱮᱦᱮᱧᱟᱜ ᱱᱤᱭᱟᱹ ᱵᱷᱤᱰᱤᱭᱳ ᱨᱮᱫᱚᱧ ᱵᱟᱱᱟᱢ ᱪᱮᱫ ᱦᱚᱪᱚ ᱵᱚᱱᱟ᱾ ᱟᱨ ᱡᱟᱹᱥᱛᱤ ᱠᱟᱛᱷᱟ ᱵᱟᱝ ᱞᱟᱹᱭ ᱠᱟᱛᱮ ᱫᱮᱞᱟ ᱧᱮᱞ ᱪᱮᱫ ᱵᱚᱱᱟᱹᱧ᱾ ᱱᱚᱣᱟ ᱥᱮᱨᱮᱧ ᱫᱚ ᱱᱟᱦᱟᱜ ᱢᱟᱛᱨᱚ ᱢᱚᱬᱮ ᱜᱚᱴᱟᱝ ᱠᱤ ᱨᱮ ᱵᱟᱱᱟᱢᱚᱜ ᱠᱟᱱ ᱛᱟᱵᱚᱱᱟ, ᱴᱷᱤᱠ ᱜᱮᱭᱟ? ᱚᱠᱟ ᱚᱠᱟ ᱠᱚ ᱧᱮᱞ ᱯᱮ, ᱴᱷᱤᱠ ᱜᱮᱭᱟ? ᱱᱤᱭᱟᱹ ᱜᱮ ᱱᱟᱦᱟᱜ ᱟᱵᱚ ᱫᱚ 1 ᱵᱚᱱ ᱧᱩᱛᱩᱢᱟᱜᱼᱟ, ᱱᱤᱭᱟᱹ ᱫᱚ 2, ᱱᱤᱭᱟᱹ ᱫᱚ 3, ᱱᱤᱭᱟᱹ ᱫᱚ 4, ᱱᱤᱭᱟᱹ ᱫᱚ 5᱾ ᱱᱤᱭᱟᱹ ᱠᱚ ᱢᱚᱬᱮ ᱜᱚᱴᱟᱝ ᱠᱤ ᱨᱮᱜᱮ ᱵᱟᱱᱟᱢᱚᱜᱼᱟ᱾ ᱱᱚᱣᱟ ᱫᱚ ᱪᱮᱫ ᱞᱮᱠᱟ ᱦᱩᱭᱩᱜ ᱠᱟᱱ ᱛᱟᱵᱚᱱᱟ ᱧᱮᱞ ᱯᱮ, 1 1, ᱴᱷᱤᱠ ᱜᱮᱭᱟ? ᱟᱨ ᱫᱷᱚᱨ ᱫᱚ ᱱᱤᱭᱟᱹ ᱵᱟᱨᱭᱟ ᱞᱤᱱ ᱮᱱᱟ, 1 5 4, ᱴᱷᱤᱠ ᱜᱮᱭᱟ? ᱧᱮᱞ ᱯᱮ, ᱛᱟᱦᱟᱸ ᱨᱮᱛᱟ, ᱴᱷᱤᱠ ᱜᱮᱭᱟ? ᱤᱱᱟᱹ ᱠᱟᱛᱮ ᱱᱚᱣᱟ ᱫᱚ ᱱᱟᱱᱟ ᱛᱟᱨᱱᱟ, ᱦᱮᱸ, ᱧᱮᱞ ᱯᱮ, 4 ᱠᱷᱚᱡ 5 ᱱᱟᱱᱟ, ᱟᱵᱟᱨ 5 5 4, ᱱᱤᱭᱟᱹ ᱫᱚ ᱟᱵᱟᱨ ᱛᱟᱨᱱᱟ, ᱦᱮᱸ, ᱤᱱᱟᱹ ᱠᱟᱛᱮ ᱟᱵᱟᱨ ᱱᱤᱭᱟᱹ ᱟᱵᱟᱨ ᱛᱟᱦᱟᱸ, ᱴᱷᱤᱠ ᱜᱮᱭᱟ, ᱨᱮᱛᱟ ᱱᱟᱱᱟ᱾ ᱧᱮᱞ ᱯᱮ, ᱱᱚᱸᱰᱮ ᱠᱷᱚᱡ ᱜᱮ ᱩᱥᱟᱹᱨᱟ ᱦᱩᱭᱩᱜ ᱛᱟᱵᱚᱱᱟ, ᱴᱷᱤᱠ ᱜᱮᱭᱟ? ᱧᱮᱞ ᱯᱮ, 5 4 3 2, 5 4 3 2, ᱩᱥᱟᱹᱨᱟ ᱦᱩᱭᱩᱜᱼᱟ᱾ ᱧᱮᱞ ᱯᱮ ᱚᱱᱠᱟ, ᱱᱟᱱᱟ, ᱚᱸᱰᱮ ᱧᱮᱞ ᱯᱮ, ᱱᱟᱱᱟ ᱦᱚ, ᱱᱚᱸᱰᱮ ᱟᱵᱟᱨ ᱦᱚ ᱨᱮ ᱡᱚᱠᱷᱚᱱ ᱯᱟᱲᱟᱜ ᱠᱷᱟᱡ ᱱᱤᱭᱟᱹ ᱵᱚᱱ ᱞᱟᱹᱭᱟ, ᱴᱷᱤᱠ ᱜᱮᱭᱟ? ᱧᱮᱞ ᱯᱮ ᱱᱟᱦᱟᱜ, ᱛᱟᱦᱟᱸ ᱨᱮ ᱛᱟᱱᱟᱱᱟ ᱛᱟᱨᱱᱟ, ᱛᱟᱦᱟᱸ ᱨᱮ ᱛᱟᱱᱟᱱᱟ ᱦᱚ᱾ ᱧᱮᱞ ᱯᱮ, ᱱᱚᱸᱰᱮ ᱦᱚ ᱠᱷᱟᱡ ᱫᱚ ᱱᱤᱭᱟᱹ ᱵᱚᱱ ᱦᱟᱛᱟᱣᱟ, ᱴᱷᱤᱠ ᱜᱮᱭᱟ? ᱛᱤᱱᱟᱹᱜ ᱵᱚᱱ ᱵᱩᱡᱷᱟᱹᱣ ᱠᱮᱫᱟ ᱱᱤᱭᱟᱹ ᱯᱷᱟᱥᱴ ᱞᱟᱭᱤᱱ ᱥᱮᱨᱮᱧ ᱫᱚ, ᱦᱮᱸ? ᱤᱱᱟᱹ ᱠᱟᱛᱮ ᱧᱮᱞ ᱯᱮ, ᱱᱚᱣᱟ 2 ᱠᱷᱚᱡ 4, ᱦᱚᱸᱜᱼᱚ ᱱᱚᱝᱠᱟ ᱦᱤᱡᱩᱜᱼᱟ᱾ ᱴᱷᱤᱠ ᱜᱮᱭᱟ, 4 ᱫᱚ ᱱᱟᱦᱟᱜ ᱵᱟᱨ ᱫᱷᱟᱣ ᱞᱤᱱᱚᱜ ᱠᱟᱱᱟ᱾ ᱤᱱᱟᱹ ᱠᱟᱛᱮ ᱫᱚ ᱨᱮᱛᱟ᱾ ᱧᱮᱞ ᱯᱮ, ᱟᱵᱟᱨ 4 ᱠᱷᱚᱡ ᱜᱮ 4, 3, 2, 1, ᱱᱚᱝᱠᱟ ᱧᱮᱞ ᱯᱮ᱾ ᱛᱟᱦᱟᱸ ᱨᱮᱛᱟ ᱱᱟᱱᱟ᱾ ᱟᱵᱟᱨ ᱱᱚᱰᱮ ᱱᱟᱱᱟ ᱞᱟᱹᱜᱤᱫ ᱛᱮᱫᱚ ᱱᱟᱦᱟᱜ ᱱᱚᱣᱟ 2 ᱠᱷᱚᱡ 1 ᱨᱮ ᱚᱱᱠᱟ ᱵᱟᱨ ᱫᱚᱢ ᱯᱟᱲᱟᱜ ᱠᱟᱱᱟ, ᱴᱷᱤᱠ ᱜᱮᱭᱟ᱾ ᱤᱱᱟᱹ ᱠᱟᱛᱮ ᱟᱵᱟᱨ ᱢᱮᱱᱟᱜᱼᱟ ᱛᱟᱨᱱᱟ᱾ ᱧᱮᱞ ᱯᱮ, ᱦᱮᱸ, ᱱᱤᱝᱠᱟ ᱢᱮᱱᱟᱜᱼᱟ, ᱴᱷᱤᱠ ᱜᱮᱭᱟ᱾ ᱧᱮᱞ ᱯᱮ, ᱱᱚᱣᱟ ᱠᱷᱚᱡ ᱱᱚᱣᱟ ᱨᱮ ᱦᱤᱡᱩᱜ ᱠᱟᱱᱟ, ᱟᱵᱟᱨ ᱩᱥᱟᱹᱨᱟ 4, 3, 2, 1 ᱦᱤᱡᱩᱜ ᱠᱟᱱᱟ, ᱴᱷᱤᱠ ᱜᱮᱭᱟ᱾ ᱚᱠᱟ ᱱᱟ, ᱱᱟᱱᱟ, ᱦᱳ ᱫᱚ ᱚᱱᱟ ᱠᱚ ᱯᱮᱭᱟ ᱵᱚᱱ ᱥᱟᱵᱟ᱾ ᱴᱷᱤᱠ ᱜᱮᱭᱟ, ᱱᱚᱜᱼᱚᱭ ᱞᱟᱹᱭ ᱟᱵᱚᱱᱟ, ᱡᱟᱹᱱᱤᱡ ᱯᱮ ᱵᱩᱡᱷᱟᱹᱣ ᱠᱮᱫ ᱛᱟᱵᱚᱱ ᱜᱮᱭᱟ᱾ ᱟᱨ ᱢᱤᱫ ᱫᱷᱟᱣ ᱤᱧ ᱞᱟᱹᱭ ᱟᱵᱚᱱᱟ, ᱡᱩᱫᱤ ᱵᱟᱯᱮ ᱵᱩᱡᱷᱟᱹᱣ ᱠᱟᱜ ᱠᱷᱟᱡ ᱫᱚ, ᱚᱱᱟ ᱫᱚ ᱱᱟᱦᱟᱜ ᱥᱮᱨᱮᱧ ᱞᱤᱨᱤᱠᱥ ᱛᱤᱧ ᱞᱟᱹᱭ ᱟᱵᱚᱱᱟ, ᱩᱱᱤ ᱢᱟ ᱛᱟᱦᱟᱸ ᱨᱮᱛᱟ ᱛᱤᱧ ᱞᱟᱹᱭ ᱟᱵᱚᱱ, ᱴᱷᱤᱠ ᱜᱮᱭᱟ᱾ ᱧᱮᱞ ᱯᱮ ᱟᱨ ᱢᱤᱫ ᱫᱷᱟᱣ᱾ ᱢᱟᱹᱫᱟᱹᱲᱤᱭᱟᱹ ᱠᱚ ᱞᱟᱦᱟᱭᱮᱱᱟ, ᱱᱟᱪᱚᱱᱤᱭᱟᱹ ᱠᱚ ᱛᱟᱭᱱᱚᱢᱮᱱ, ᱢᱟᱹᱫᱟᱹᱲᱤᱭᱟᱹ ᱠᱚ ᱞᱟᱦᱟᱭᱮᱱᱟ, ᱱᱟᱪᱚᱱᱤᱭᱟᱹ ᱠᱚ ᱛᱟᱭᱚᱢ᱾ ᱮ ᱦᱳ, ᱦᱟᱯᱮ ᱦᱳ, ᱛᱟᱺᱜᱤ ᱞᱮᱯᱮ, ᱞᱮᱯᱮ ᱵᱟᱲᱮ ᱵᱩᱴᱟᱹ᱾ ᱴᱷᱤᱠ ᱜᱮᱭᱟ ᱜᱟᱛᱮ ᱠᱚ, ᱵᱟᱹᱧ ᱥᱮᱨᱮᱧ ᱵᱟᱲᱟᱭᱟ ᱡᱟᱹᱥᱛᱤ, ᱚᱱᱟᱛᱮ ᱥᱮᱸᱜᱮᱫ ᱧᱚᱜᱚᱜ ᱠᱟᱹᱱᱟᱹᱧ ᱟᱨ ᱜᱩᱸᱜᱽᱨᱩ ᱦᱚᱸᱧ ᱜᱩᱸᱜᱽᱨᱩ ᱧᱚᱜᱚᱜ ᱠᱟᱱᱟ᱾ ᱧᱮᱞ ᱯᱮ ᱦᱟᱸᱜ, ᱥᱮᱨᱮᱧ ᱞᱤᱨᱤᱠᱥ ᱛᱤᱧ ᱞᱟᱹᱭ ᱟᱵᱚᱱ ᱠᱟᱱᱟ᱾ ᱪᱮᱫᱠᱟᱭ ᱥᱮᱨᱮᱧ ᱠᱮᱫᱟ? ᱢᱟᱹᱫᱟᱹᱲᱤᱭᱟᱹ ᱠᱚ ᱞᱟᱦᱟᱭᱮᱱᱟ, ᱱᱟᱪᱚᱱᱤᱭᱟᱹ ᱠᱚ ᱛᱟᱭᱚᱢᱮᱱᱟ᱾ ᱧᱮᱞ ᱯᱮ, ᱢᱟᱹᱫᱟᱹᱲᱤᱭᱟᱹ ᱠᱚ, ᱵᱟᱱᱟᱨ ᱛᱮ ᱱᱟᱦᱟᱜ ᱢᱟᱹᱫᱟᱹᱲᱤᱭᱟᱹ ᱠᱚ᱾ ᱧᱮᱞ ᱯᱮ, ᱢᱟᱹᱫᱟᱹᱲᱤᱭᱟᱹ ᱠᱚ᱾ ᱱᱚᱣᱟ ᱞᱟᱹᱭ ᱟᱵᱚᱱᱟ ᱪᱮᱫ ᱞᱮᱠᱟ? 1 1, ᱟᱨ ᱫᱚ 1 ᱠᱟᱛᱮ 5 4, ᱤᱱᱟᱹ ᱠᱟᱛᱮ ᱱᱚᱣᱟ ᱫᱚ ᱱᱟᱦᱟᱜ ᱞᱟᱦᱟᱭᱮᱱᱟ, 4 5, ᱟᱵᱟᱨ 5 5 4, ᱴᱷᱤᱠ ᱜᱮᱭᱟ? ᱴᱷᱤᱠ ᱜᱮᱭᱟ, ᱤᱱᱟᱹ ᱠᱟᱛᱮ ᱱᱟᱪᱚᱱᱤᱭᱟᱹ ᱠᱚ, ᱱᱟᱪᱚ, ᱦᱮᱸ, ᱟᱵᱟᱨ ᱱᱚᱸᱰᱮ ᱠᱷᱚᱡ ᱜᱮ 5 ᱞᱤᱱ ᱛᱚᱨᱟ ᱠᱟᱛᱮ ᱟᱹᱰᱤ ᱩᱥᱟᱹᱨᱟ ᱦᱟᱸᱜ 4 3 2 1, ᱦᱮᱸ, 2 ᱨᱮᱫᱚ, 1 ᱨᱮᱫᱚ ᱵᱟᱝ ᱪᱟᱞᱟᱜᱼᱟ, 2 ᱨᱮᱜᱮ ᱟᱴᱠᱟᱜᱼᱟ, ᱴᱷᱤᱠ ᱜᱮᱭᱟ? ᱤᱱᱟᱹ ᱛᱩᱸᱜᱤ ᱨᱮᱜᱮ ᱱᱟᱦᱟᱜ 3 2 1 ᱧᱟᱢᱟᱭ, ᱴᱷᱤᱠ ᱜᱮᱭᱟ? ᱥᱮᱨᱮᱧ ᱞᱤᱨᱤᱠᱥ ᱫᱚ ᱱᱟᱦᱟᱜ ᱚᱱᱠᱟ ᱛᱟᱦᱮᱱ ᱠᱟᱱᱟ᱾ ᱢᱟᱹᱫᱟᱹᱲᱤᱭᱟᱹ ᱠᱚ ᱞᱟᱦᱟᱭᱮᱱ, ᱱᱟᱪᱚᱱᱤᱭᱟᱹ ᱠᱚ ᱛᱟᱭᱚᱢ᱾ ᱱᱚᱣᱟ ᱨᱮ ᱱᱟᱦᱟᱜ ᱛᱷᱚᱲᱟ ᱜᱟᱱ ᱤᱭᱟᱹ ᱢᱮᱱᱟᱜᱼᱟ, ᱟᱴᱠᱟᱣ ᱧᱚᱜ ᱢᱮᱱᱟᱜᱼᱟ᱾ ᱚᱱᱟ ᱫᱚ ᱦᱟᱸᱜ ᱢᱮᱱ ᱨᱮ ᱯᱟᱲᱟᱜᱼᱟ, ᱦᱮᱸ, ᱛᱟᱭᱚᱢ ᱢᱮᱱ, ᱢᱮᱱ ᱨᱮ ᱯᱟᱲᱟᱜᱼᱟ, ᱴᱷᱤᱠ ᱜᱮᱭᱟ᱾ ᱧᱮᱞ ᱯᱮ ᱱᱚᱝᱠᱟ, ᱢᱟᱹᱫᱟᱹᱲᱤᱭᱟᱹ ᱠᱚ ᱞᱟᱦᱟᱭᱮᱱᱟ, ᱱᱟᱪᱚᱱᱤᱭᱟᱹ ᱠᱚ ᱛᱟᱭᱚᱢ᱾ ᱟᱵᱟᱨ ᱚᱱᱟ ᱥᱴᱮᱯ ᱜᱮ ᱦᱤᱡᱩᱜᱼᱟ᱾ ᱴᱷᱤᱠ ᱜᱮᱭᱟ, ᱵᱟᱹᱭ ᱛᱮ ᱧᱮᱞ ᱯᱮ᱾ ᱴᱷᱤᱠ ᱜᱮᱭᱟ, ᱤᱱᱟᱹ ᱠᱟᱛᱮ ᱫᱚ ᱱᱟᱦᱟᱜ ᱮ ᱦᱳ ᱦᱟᱯᱮ ᱦᱳ ᱛᱟᱺᱜᱤ ᱞᱮᱯᱮ ᱞᱮᱯᱮ ᱵᱟᱲᱮ ᱵᱩᱴᱟᱹ᱾ ᱧᱮᱞ ᱯᱮ ᱦᱟᱸᱜ, ᱟᱵᱟᱨ ᱱᱤᱭᱟᱹᱧ ᱚᱛᱟ ᱠᱮᱫᱟ ᱛᱚ, ᱤᱱᱟᱹ ᱛᱩᱝᱜᱤ ᱨᱮᱜᱮ ᱱᱟᱦᱟᱜ ᱱᱤᱭᱟᱹ, ᱱᱤᱭᱟᱹ, ᱱᱤᱭᱟᱹ ᱧᱟᱢ ᱛᱟᱵᱚᱱᱟ, ᱴᱷᱤᱠ ᱜᱮᱭᱟ᱾ 4 3 2 1᱾ ᱧᱮᱞ ᱯᱮ, ᱮ, ᱧᱮᱞ ᱯᱮ, ᱮ ᱦᱳ ᱦᱟᱯᱮ ᱦᱳ, ᱴᱷᱤᱠ ᱜᱮᱭᱟ᱾ ᱤᱱᱟᱹ ᱠᱟᱛᱮ ᱫᱚ ᱦᱟᱸᱜ ᱚᱱᱟ ᱛᱟᱺᱜᱤ 2 ᱠᱷᱚᱡ 1, 1 ᱵᱟᱨ ᱫᱚᱢ, ᱴᱷᱤᱠ ᱜᱮᱭᱟ᱾ ᱤᱱᱟᱹ ᱠᱟᱛᱮ ᱵᱟᱹᱧ ᱞᱟᱹᱭ ᱟᱵᱚᱱ ᱛᱟᱦᱮᱱᱟ ᱮᱱᱟᱱᱚᱜ, 2 ᱠᱷᱚᱡ 1, 4 3 2 1, ᱚᱱᱠᱟ᱾ ᱞᱮᱯᱮ ᱵᱟᱲᱮ ᱵᱩᱴᱟᱹ ᱢᱩᱪᱟᱹᱫ ᱨᱮᱱᱟᱜ ᱫᱚ ᱦᱟᱸᱜ ᱱᱤᱭᱟᱹ ᱠᱤᱱ ᱵᱟᱨ ᱯᱮ ᱡᱩᱨᱤ ᱫᱟᱲᱮᱭᱟᱜᱼᱟ, ᱥᱮ ᱢᱩᱪᱟᱹᱫ ᱨᱮᱱᱟᱜ ᱫᱚ ᱱᱟᱦᱟᱜ ᱱᱤᱭᱟᱹ ᱠᱚ ᱯᱮᱭᱟ ᱨᱮᱦᱚᱸ ᱯᱮ ᱡᱩᱨᱤ ᱜᱮᱭᱟ, ᱱᱚᱝᱠᱟ ᱯᱮᱭᱟ ᱦᱚᱸᱠᱚ ᱡᱩᱨᱤ ᱜᱮᱭᱟ, ᱥᱮ ᱱᱤᱭᱟᱹ ᱵᱟᱨᱭᱟ ᱨᱮᱦᱚᱸ᱾ ᱢᱟᱹᱫᱟᱹᱲᱤᱭᱟᱹ ᱠᱚ ᱞᱟᱦᱟᱭᱮᱱᱟ, ᱱᱟᱪᱚᱱᱤᱭᱟᱹ ᱠᱚ ᱛᱟᱭᱱᱚᱢᱮᱱ᱾ ᱢᱟᱹᱫᱟᱹᱲᱤᱭᱟᱹ ᱠᱚ ᱞᱟᱦᱟᱭᱮᱱᱟ, ᱱᱟᱪᱚᱱᱤᱭᱟᱹ ᱠᱚ ᱛᱟᱭᱱᱚᱢᱮᱱ᱾ ᱮ ᱦᱳ ᱦᱟᱯᱮ ᱦᱳ ᱛᱟᱺᱜᱤ ᱞᱮᱯᱮ ᱞᱮᱯᱮ ᱵᱟᱲᱮ ᱵᱩᱴᱟᱹ᱾ ᱴᱷᱤᱠ ᱜᱮᱭᱟ ᱜᱟᱛᱮ ᱠᱚ, ᱮᱱᱠᱟ ᱜᱮ ᱜᱩᱰᱩᱣᱟᱹᱨᱤ ᱥᱮᱨᱮᱧ ᱞᱮ ᱢᱮᱛᱟᱜᱼᱟ ᱟᱞᱮ ᱥᱮᱫ ᱫᱚ᱾ ᱟᱯᱮ ᱥᱮᱫ ᱫᱚ ᱪᱮᱫ ᱥᱮᱨᱮᱧ ᱯᱮ ᱢᱮᱛᱟᱜᱼᱟ? ᱚᱠᱟ ᱥᱮᱫ ᱫᱚ ᱱᱤᱭᱟᱹ ᱥᱮᱨᱮᱧ ᱜᱮ ᱦᱚᱸ ᱞᱟᱜᱽᱲᱮ ᱦᱚᱸᱠᱚ ᱢᱮᱛᱟᱜ ᱠᱟᱱ ᱜᱮᱭᱟ᱾ ᱜᱩᱰᱩᱣᱟᱹᱨᱤ ᱢᱮᱱᱛᱮ ᱤᱧ ᱫᱩᱧ ᱵᱟᱰᱟᱭᱟ᱾ ᱛᱚᱵᱮ ᱡᱟᱦᱟᱱᱟᱜ ᱠᱟᱱ ᱠᱷᱟᱡ ᱟᱨ ᱮᱴᱟᱜ ᱡᱩᱫᱤᱧ ᱧᱩᱢ ᱦᱚᱪᱚᱭᱮᱫ ᱠᱟᱱ ᱠᱷᱟᱡ ᱫᱚ ᱡᱟᱦᱟᱸᱭ ᱠᱚᱣᱟᱜ ᱵᱟᱰᱟᱭ ᱢᱮᱱᱟᱜᱼᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱱᱟᱦᱟᱜ ᱞᱟᱹᱭᱟᱹᱧ ᱛᱟᱵᱚᱱ ᱯᱮ, ᱱᱚᱣᱟ ᱫᱚ ᱚᱠᱟ ᱨᱟᱦᱟ ᱠᱟᱱᱟ, ᱦᱮᱸ᱾ ᱟᱨ ᱢᱟ ᱮᱱᱠᱷᱟᱱ ᱵᱷᱤᱰᱤᱭᱳ ᱯᱮ ᱠᱩᱥᱤᱭᱟᱫ ᱠᱷᱟᱡ ᱫᱚ ᱵᱷᱤᱰᱤᱭᱳ ᱞᱟᱭᱤᱠ ᱠᱟᱜ ᱛᱟᱵᱚᱱ ᱯᱮ, ᱟᱯᱮ ᱠᱚᱨᱮᱱ ᱜᱟᱛᱮ ᱠᱚ ᱴᱷᱮᱱ ᱦᱚᱸ ᱥᱮᱭᱟᱨ ᱯᱮ, ᱟᱨ ᱪᱮᱱᱮᱞ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱴᱷᱤᱠ ᱜᱮᱭᱟ᱾ ᱟᱹᱰᱤ ᱟᱭᱢᱟ ᱫᱤᱱ ᱯᱚᱨᱮ ᱱᱤᱭᱟᱹ ᱵᱷᱤᱰᱤᱭᱳᱧ ᱟᱹᱜᱩ ᱠᱮᱫ ᱛᱟᱵᱚᱱᱟ᱾ ᱟᱨ ᱢᱟ ᱮᱱᱠᱷᱟᱱ ᱡᱚᱦᱟᱨ᱾